Guys, good morning. आज सुबह सुबह एक हमारे पड़ोसी के मम्मी आया है। आज उसके साथ आपको इंट्रोडक्शन करवाऊँ। मामी है, तो गांव के पड़ोसी, मतलब गांव का रिश्तेदार है। तो और मेरे पापा से इंट्रोडक्शन करवा रहा हूँ, मेरा पापा क्या कर रहा है। तो देख सकते हो। ये मेरा बाप है और मैं इसका पाप। ये इधर देख सकते हो। पापा, ᱪᱮᱫ ᱮᱢ ᱪᱤᱠᱟᱹᱭᱮᱫᱼᱟ? मेरे पापा क्या कर रहा है, पूछ रहा हूँ उसको। सब्जी काट रहा है। हाँ, सब्जी काट रहा है। ये सब्जी काट दिया अभी। ये देखो सब्जी, और ये अभी ये चावल हो रहा है, दिखा सकता हूँ अभी थोड़ी देर। ये देखो चावल, चावल इसमें देखो मिट्टी का ये में हम बनाते हैं। तो आप लोग देख के अगर अच्छा कमेंट करना कैसे। ᱜᱟᱭᱥ, ᱡᱚᱡᱚᱢ ᱠᱟᱱ ᱛᱟᱦᱮᱱ ᱤᱧ ᱵᱟᱵᱟ ᱱᱚᱰᱮ ᱪᱮᱫ ᱮ ᱤᱭᱟᱹᱭᱮᱫᱼᱟ, ᱨᱚᱥᱩᱱᱮ ᱪᱷᱟᱰᱟᱣᱮᱫᱼᱟ᱾ ᱱᱤᱛᱚᱜ ᱱᱟᱦᱟᱜ ᱩᱛᱩᱭ ᱞᱟᱜᱟᱜ ᱞᱮ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱪᱮᱫ ᱞᱮᱠᱟ ᱫᱚ ᱵᱟᱭ ᱧᱮᱞ ᱴᱷᱤᱠᱟᱹᱜ ᱠᱟᱱᱟ᱾ ᱱᱚᱜᱼᱚᱭ ᱧᱮᱞᱮᱫᱼᱟ ᱯᱮ, ᱚᱱᱟ ᱵᱤᱱ ᱜᱮᱫ ᱟᱠᱟᱫᱼᱟ ᱱᱩᱱᱟᱹᱜ ᱰᱷᱮᱨ᱾ ᱯᱮ ᱦᱚᱲᱟᱞᱮ ᱱᱤᱱᱟᱹᱜ ᱞᱮ ᱡᱚᱢᱟ, ᱩᱱᱟᱹᱜ ᱰᱷᱮᱨ ᱱᱟᱦᱟᱜ ᱞᱮ ᱡᱚᱢᱟ᱾ ᱧᱮᱞ ᱢᱮ, ᱪᱮᱫ ᱞᱮᱠᱟ ᱟᱹᱥᱩᱞ ᱞᱮᱠᱟ ᱞᱮ ᱡᱚᱢᱟ᱾ ᱢᱟᱹᱢᱤ ᱵᱩᱰᱷᱤ ᱱᱚᱛᱮ ᱨᱮ ᱫᱩᱲᱩᱵ ᱟᱠᱟᱱᱟ, ᱱᱚᱛᱮ ᱨᱮ ᱦᱟᱯᱮ ᱫᱮᱠᱷᱟᱣ ᱟᱯᱮ ᱠᱟᱹᱱᱟᱹᱧ᱾ ᱚᱱᱛᱮ ᱨᱮ ᱢᱟᱹᱢᱤ ᱵᱩᱰᱷᱤ ᱦᱮᱡ ᱠᱟᱛᱮ ᱫᱩᱲᱩᱵ ᱟᱠᱟᱱᱟ ᱚᱱᱛᱮ ᱨᱮ᱾ ᱢᱟ ᱞᱟᱸᱫᱟ ᱧᱚᱜ ᱢᱮ᱾ ᱧᱮᱞ ᱫᱟᱲᱮᱭᱟᱜ ᱠᱟᱱᱟ ᱢᱟᱹᱢᱤ ᱵᱩᱰᱷᱤ, ᱦᱟᱱᱟ ᱦᱟᱱᱛᱮ ᱨᱮ ᱛᱟᱠᱚ ᱚᱲᱟᱜ ᱦᱮᱱᱟᱜᱼᱟ, ᱦᱟᱱᱟ ᱯᱟᱹᱪᱷᱞᱟᱹ ᱥᱮᱫ ᱨᱮ᱾ ᱪᱮᱫ ᱞᱮᱠᱟ ᱠᱚ ᱜᱩᱨᱤᱡᱚᱜᱼᱟ, ᱢᱟ ᱤᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ ᱞᱮ ᱜᱩᱨᱤᱡᱟ᱾ ᱠᱤᱪᱷᱩ ᱜᱳᱵᱚᱨ ᱦᱮᱱᱟᱜᱼᱟ, ᱜᱳᱵᱚᱨ ᱛᱮ ᱵᱮᱱᱟᱣ ᱥᱮ ᱜᱩᱨᱤᱡ ᱠᱟᱱᱛᱮ᱾ ᱛᱚ ᱯᱷᱟᱭᱱᱟᱞᱤ ᱜᱟᱭᱥ, ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ अगर अच्छा लगे तो लाइक, शेयर, कमेंट करना और साथ ही साथ बेल आइकन दबा देना। तो बाय बाय, टेक केयर।